ᱡᱤᱱᱫᱟᱵᱟᱫ, ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱮᱸᱜᱮᱞ ᱚᱵᱷᱤᱡᱟᱱ ᱡᱤᱱᱫᱟᱵᱟᱫ᱾ ᱜᱚᱢᱠᱮ, ᱢᱟᱥᱮ ᱛᱮᱦᱮᱧ ᱱᱚᱰᱮ ᱪᱮᱫ ᱵᱟᱠᱷᱨᱟ ᱱᱚᱰᱮ ᱨᱮᱦᱲᱟ ᱯᱮ ᱫᱩᱲᱩᱵ ᱟᱠᱟᱱᱟ? ᱟᱫᱚ ᱚᱱᱟ ᱵᱟᱠᱷᱨᱟ ᱜᱮ ᱠᱟᱹᱴᱤᱡ ᱞᱟᱹᱭ ᱧᱚᱜ ᱵᱤᱱ ᱥᱮ᱾ ᱡᱚᱦᱟᱨ᱾ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱯᱨᱮᱥᱤᱰᱮᱱᱴ᱾ ᱟᱫᱚ ᱛᱮᱦᱮᱧ 13 ᱥᱮᱯᱴᱮᱢᱵᱚᱨ 2022 ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱦᱣᱟᱱ ᱞᱮᱠᱟᱛᱮ ᱵᱷᱟᱨᱚᱛ ᱨᱮᱭᱟᱜ ᱢᱚᱬᱮ ᱜᱚᱴᱟᱝ ᱨᱟᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤ ᱦᱚᱨᱟ ᱪᱟᱞᱟᱜ ᱠᱟᱱᱟ᱾ ᱟᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱦᱣᱟᱱ ᱛᱮᱜᱮ ᱛᱮᱦᱮᱧ ᱟᱵᱚ ᱡᱟᱦᱟᱸ ᱢᱚᱬᱮ ᱜᱚᱴᱟᱝ ᱫᱟᱹᱵᱤ ᱥᱟᱵ ᱠᱟᱛᱮ ᱛᱮᱦᱮᱧ ᱱᱚᱣᱟ ᱠᱚᱨᱚᱧᱡᱤᱭᱟᱹ ᱵᱞᱚᱠ ᱨᱮᱭᱟᱜ, ᱠᱚᱨᱚᱧᱡᱤᱭᱟᱹ ᱵᱞᱚᱠ ᱨᱮ ᱟᱞᱮ ᱱᱚᱰᱮ ᱢᱚᱬᱮ ᱜᱚᱴᱟᱝ ᱫᱟᱹᱵᱤ ᱵᱤᱰᱤᱳ ᱛᱷᱨᱳ ᱨᱟᱥᱴᱨᱚᱯᱚᱛᱤ ᱮᱢ ᱦᱩᱭᱩᱜᱼᱟ, ᱡᱮ ᱚᱸᱰᱮ ᱱᱚᱣᱟ ᱠᱚᱜᱮ ᱰᱤᱢᱟᱱᱰ ᱫᱚᱦᱚ ᱟᱠᱟᱱᱟ ᱡᱮ ᱯᱨᱚᱛᱷᱚᱢ ᱫᱟᱹᱵᱤ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱢᱚᱱᱚ ᱤᱪᱪᱷᱟ ᱡᱚᱨᱤᱢᱟᱱᱟ, ᱢᱚᱱᱚ ᱤᱪᱪᱷᱟ ᱰᱟᱸᱰᱚᱢ, ᱢᱚᱱᱚ ᱤᱪᱪᱷᱟ ᱵᱟᱨᱚᱱ, ᱱᱚᱜᱼᱚ ᱱᱚᱝᱠᱟᱱ ᱠᱟᱹᱢᱤ ᱦᱚᱨᱟ ᱪᱟᱞᱟᱜ ᱠᱟᱱᱟ᱾ ᱮᱠᱚᱛᱚᱨᱯᱷᱟ ᱠᱚ ᱵᱤᱪᱟᱹᱨᱮᱜᱼᱟ᱾ ᱟᱨ ᱡᱟᱦᱟᱸᱭ ᱢᱟᱱᱮ ᱮᱠᱚᱛᱚᱨᱯᱷᱟ ᱵᱤᱪᱟᱹᱨ ᱠᱟᱛᱮ ᱥᱟᱥᱮᱛᱮᱫ ᱠᱚᱣᱟ ᱠᱚ, ᱱᱚᱝᱠᱟ ᱪᱟᱞᱟᱜ ᱠᱟᱱᱟ᱾ ᱟᱫᱚ ᱚᱱᱟ ᱡᱟᱭᱜᱟ ᱨᱮ ᱟᱵᱚ ᱡᱚᱱᱚᱛᱟᱱᱛᱨᱤᱠ ᱥᱚᱝᱵᱤᱫᱷᱟᱱ ᱟᱹᱭᱤᱱ ᱞᱟᱹᱜᱩᱜ ᱢᱟ, ᱛᱟᱠᱤ ᱥᱤᱠᱠᱷᱤᱛ ᱦᱚᱲ ᱚᱱᱟ ᱡᱟᱭᱜᱟ ᱨᱮᱠᱚ ᱱᱤᱨᱵᱟᱪᱤᱛᱚᱜ ᱢᱟ᱾ ᱟᱨ ᱫᱚᱥᱟᱨ ᱦᱩᱭᱩᱜ ᱠᱟᱱᱟ ᱟᱵᱚ ᱟᱹᱫᱤᱵᱟᱹᱥᱤ ᱡᱟᱦᱮᱨ ᱵᱚᱸᱜᱟ ᱵᱩᱨᱩ ᱦᱚᱲ ᱠᱚᱣᱟᱜ ᱱᱤᱛ ᱫᱷᱟᱹᱵᱤᱡ ᱥᱟᱨᱱᱟ ᱫᱷᱚᱨᱚᱢ ᱠᱚᱞᱚᱢ ᱠᱳᱰ ᱵᱟᱭ ᱧᱟᱢ ᱟᱠᱟᱫ, ᱚᱱᱟᱛᱮ ᱟᱵᱚᱣᱟᱜ ᱡᱚᱱᱚᱜᱚᱬᱚᱱᱟ ᱨᱮᱱ ᱠᱚᱞᱚᱢ ᱠᱳᱰ ᱱᱚᱢᱵᱚᱨ ᱦᱚᱸ ᱵᱟᱹᱱᱩᱜ ᱟᱹᱱᱤᱡ᱾ ᱟᱨ ᱟᱵᱚ ᱦᱤᱱᱫᱩ ᱨᱮᱜᱮ ᱠᱚ ᱞᱮᱠᱷᱟ ᱟᱠᱟᱫ ᱵᱚᱱᱟ᱾ ᱟᱫᱚ ᱚᱸᱰᱮ ᱠᱷᱚᱱ ᱟᱵᱚ ᱪᱮᱫ ᱞᱮᱠᱟᱨᱮ ᱥᱟᱨᱱᱟᱜ ᱟᱵᱚᱱ ᱟᱨ ᱱᱚᱣᱟ ᱟᱵᱚ ᱥᱟᱨᱱᱟ ᱫᱷᱚᱨᱚᱢ ᱡᱟᱦᱮᱨ ᱵᱚᱸᱜᱟ ᱵᱩᱨᱩ ᱵᱟᱧᱪᱟᱣ ᱞᱟᱹᱜᱤᱫ ᱟᱨ ᱟᱵᱚ ᱥᱟᱨᱱᱟ ᱨᱮᱵᱚ ᱚᱞ ᱫᱟᱲᱮᱭᱟᱜᱼᱟ, ᱱᱚᱣᱟ ᱞᱟᱹᱜᱤᱫ ᱛᱮ ᱱᱚᱰᱮ ᱚᱱᱟ ᱫᱟᱹᱵᱤ ᱦᱚᱸ ᱥᱟᱢᱟᱝ ᱟᱠᱟᱱᱟ᱾ ᱟᱨ ᱛᱮᱥᱟᱨ ᱦᱩᱭᱩᱜ ᱠᱟᱱᱟ ᱟᱵᱚ ᱡᱟᱦᱟᱸ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱛᱮᱜᱮ 22 ᱰᱤᱥᱮᱢᱵᱚᱨ 2003 ᱨᱮ ᱥᱟᱱᱛᱟᱲᱤ ᱵᱷᱟᱥᱟ ᱚᱥᱴᱚᱢ ᱚᱱᱩᱥᱩᱪᱤ ᱨᱮ ᱥᱟᱢᱤᱞ ᱟᱠᱟᱱᱟ᱾ ᱟᱨ ᱢᱮᱱᱠᱷᱟᱱ ᱱᱤᱛ ᱫᱷᱟᱹᱵᱤᱡ ᱛᱮ ᱚᱱᱟ ᱥᱟᱱᱛᱟᱲᱤ ᱵᱷᱟᱥᱟ, ᱢᱟᱱᱮ ᱱᱚᱣᱟ ᱨᱮ ᱜᱨᱩᱦᱚ ᱢᱚᱱᱛᱨᱟᱞᱚᱭ ᱪᱤᱴᱷᱤ ᱚᱞ ᱠᱮᱜᱼᱟᱭ ᱡᱮ ᱱᱚᱣᱟ ᱫᱚ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱦᱩᱭ ᱫᱟᱲᱮᱭᱟᱜᱼᱟ, ᱢᱮᱱᱠᱷᱟᱱ ᱚᱸᱰᱮ ᱱᱤᱛ ᱫᱷᱟᱹᱵᱤᱡ ᱛᱮ ᱵᱟᱝ ᱞᱟᱹᱜᱩ ᱟᱠᱟᱱᱟ᱾ ᱟᱫᱚ ᱚᱱᱟ ᱠᱷᱟᱹᱛᱤᱨ ᱛᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱡᱟᱦᱟᱸ ᱱᱚᱣᱟ ᱛᱮᱥᱟᱨ ᱰᱤᱢᱟᱱᱰ ᱡᱮ ᱡᱷᱟᱲᱠᱷᱚᱸᱰ ᱨᱟᱡᱽ ᱨᱮ ᱯᱨᱚᱛᱷᱚᱢ ᱨᱟᱡᱽᱵᱷᱟᱥᱟ ᱦᱩᱭᱩᱜ ᱢᱟ ᱟᱨ ᱟᱵᱚᱣᱟᱜ ᱞᱮᱠᱟᱛᱮ ᱚᱞᱚᱜ ᱯᱟᱲᱦᱟᱣ ᱡᱚᱛᱚ ᱨᱚᱠᱚᱢ ᱪᱟᱹᱞᱩᱜ ᱢᱟ, ᱴᱤᱵᱷᱤ, ᱴᱮᱞᱤᱵᱷᱤᱡᱚᱱ, ᱨᱮᱰᱤᱭᱳ ᱮᱢᱟᱱ ᱱᱤᱭᱩᱡᱽ ᱯᱮᱯᱟᱨ ᱠᱚᱨᱮ ᱱᱚᱣᱟ᱾ ᱟᱨ ᱯᱩᱱᱭᱟᱹ ᱨᱮᱭᱟᱜ ᱰᱤᱢᱟᱱᱰ ᱫᱚ ᱦᱩᱭᱩᱜ ᱠᱟᱱᱟ ᱟᱥᱟᱢ ᱟᱨ ᱟᱱᱰᱟᱢᱟᱱ ᱨᱮ ᱡᱟᱦᱟᱸ ᱡᱷᱟᱲᱠᱷᱚᱸᱰᱤ ᱟᱹᱫᱤᱵᱟᱹᱥᱤ ᱨᱮᱸᱜᱮᱡ ᱡᱟᱞᱟᱛᱮ ᱟᱥᱟᱢ ᱟᱨ ᱟᱱᱰᱟᱢᱟᱱ ᱠᱚᱨᱮ ᱢᱮᱱᱟᱜ ᱠᱚᱣᱟ, ᱢᱮᱱᱠᱷᱟᱱ ᱱᱩᱠᱩ ᱱᱤᱛ ᱫᱷᱟᱹᱵᱤᱡ ᱛᱮ ᱮᱥᱴᱤ ᱢᱚᱨᱡᱟᱫᱟ ᱵᱟᱠᱚ ᱧᱟᱢ ᱟᱠᱟᱫᱼᱟ, ᱵᱟᱝᱢᱟ ᱚᱱᱩᱥᱩᱪᱤᱛ ᱡᱚᱱᱚᱡᱟᱛᱤ ᱨᱮ ᱵᱟᱠᱚ ᱥᱟᱹᱢᱤᱞ ᱟᱠᱟᱱᱟ᱾ ᱟᱫᱚ ᱱᱚᱣᱟ ᱟᱹᱰᱤ ᱛᱩᱨᱚᱱᱛ ᱠᱚ ᱧᱟᱢ ᱢᱟ᱾ ᱟᱨ ᱯᱟᱸᱪ ᱡᱟᱦᱟᱸ ᱰᱤᱢᱟᱱᱰ ᱦᱩᱭᱩᱜ ᱠᱟᱱᱟ, ᱚᱱᱟ ᱫᱚ ᱵᱷᱚᱜᱚᱵᱟᱱ ᱵᱤᱨᱥᱟ ᱢᱩᱱᱰᱟ 15 ᱱᱚᱵᱷᱮᱢᱵᱚᱨ 2000 ᱢᱚᱥᱤᱦᱟ ᱨᱮ ᱵᱤᱦᱟᱨ ᱠᱷᱚᱱ ᱡᱷᱟᱲᱠᱷᱚᱸᱰ ᱟᱞᱟᱜᱽ ᱟᱠᱟᱱᱟ, ᱢᱮᱱᱫᱚ ᱵᱤᱨᱥᱟ ᱢᱩᱱᱰᱟ ᱡᱟᱱᱟᱢ ᱫᱤᱱ ᱨᱮ᱾